ᱥᱚᱨᱠᱟᱨ ᱵᱮᱥ ᱴᱷᱤᱠᱮ ᱵᱟᱰᱟᱭᱟ, ᱟᱹᱫᱤᱵᱟᱹᱥᱤ ᱠᱚ ᱢᱩᱪᱟᱹᱫ ᱠᱚ ᱠᱷᱟᱱ ᱢᱟᱲᱟᱝ ᱟᱠᱚᱣᱟᱜ ᱥᱚᱝᱥᱠᱨᱩᱛᱤ ᱯᱚᱨᱚᱢᱯᱚᱨᱟ ᱢᱩᱪᱟᱹᱫ ᱫᱚᱨᱠᱟᱨ, ᱚᱱᱟ ᱯᱚᱨᱮ ᱵᱟᱹᱭ ᱵᱟᱹᱭ ᱛᱮ ᱟᱠᱚ ᱦᱚᱸᱠᱚ ᱢᱩᱪᱟᱹᱫᱚᱜᱼᱟ᱾ ᱥᱚᱨᱠᱟᱨ ᱟᱹᱫᱤᱵᱟᱹᱥᱤ ᱦᱟᱥᱟ, ᱵᱤᱨ ᱵᱩᱨᱩ ᱠᱚ ᱢᱩᱪᱟᱹᱫ ᱞᱟᱹᱜᱤᱫ ᱛᱮ ᱡᱳᱨᱥᱳᱨᱮ ᱪᱷᱩᱴᱟᱹᱣ ᱟᱠᱟᱱᱟ ᱟᱨ ᱯᱟᱨᱞᱤᱭᱟᱢᱮᱱᱴ ᱨᱮᱦᱚᱸ ᱚᱱᱠᱟ ᱜᱮ ᱱᱤᱭᱚᱢ ᱠᱟᱹᱱᱩᱱ ᱟᱹᱫᱤᱵᱟᱹᱥᱤ ᱵᱤᱨᱩᱫᱽ ᱨᱮ ᱟᱹᱜᱩᱭᱮᱫᱟᱭ᱾ ᱵᱚᱱᱚ ᱥᱚᱝᱨᱚᱠᱷᱚᱬ ᱟᱭᱤᱱ 2006, ᱚᱱᱟ ᱪᱷᱮᱲᱪᱷᱟᱲ ᱠᱮᱫ ᱛᱮ 2023 ᱨᱮ ᱟᱨ ᱢᱤᱫᱴᱟᱝ ᱟᱭᱤᱱ ᱮ ᱟᱹᱜᱩ ᱠᱮᱫᱼᱟ, ᱡᱟᱦᱟᱸ ᱫᱚ ᱟᱹᱫᱤᱵᱟᱹᱥᱤ ᱵᱤᱨ ᱵᱩᱨᱩ ᱠᱷᱚᱱᱮ ᱥᱟᱦᱟ ᱠᱚᱣᱟ ᱟᱨ ᱟᱹᱫᱤᱵᱟᱹᱥᱤ ᱠᱚ ᱫᱟᱨᱮ ᱱᱟᱹᱲᱤ ᱥᱟᱦᱟᱱ ᱥᱟᱠᱟᱢ ᱵᱤᱨ ᱠᱷᱚᱱ ᱠᱚ ᱟᱹᱜᱩᱭ ᱠᱷᱟᱱ ᱫᱚ ᱡᱮᱞ ᱮ ᱵᱷᱮᱡᱟᱭᱮᱫ ᱠᱚᱣᱟ᱾ ᱟᱡ ᱫᱚ ᱮᱱᱡᱤᱳᱭ ᱮᱢᱟᱭ ᱠᱟᱱᱛᱮ ᱢᱩᱞᱞᱚᱵᱟᱱ ᱫᱟᱨᱮ ᱱᱟᱹᱲᱤ ᱠᱚ ᱵᱤᱨ ᱵᱩᱨᱩ ᱠᱷᱚᱱᱮ ᱢᱟᱜ ᱜᱤᱰᱤᱭᱮᱫᱼᱟ ᱟᱨ ᱵᱮᱠᱟᱨ ᱵᱮᱠᱟᱨ ᱫᱟᱨᱮ ᱨᱚᱦᱚᱭᱮ ᱨᱤᱠᱟᱹᱭᱮᱫᱼᱟ᱾ ᱱᱚᱝᱠᱟ ᱜᱮ ᱢᱤᱫ ᱜᱷᱚᱴᱚᱱ ᱜᱷᱚᱴᱚᱱ ᱟᱠᱟᱱᱟ, ᱚᱱᱟ ᱫᱚ ᱯᱩᱸᱰ ᱵᱟᱹᱫᱽ ᱟᱛᱳ ᱨᱮ᱾ ᱢᱟ ᱛᱚᱵᱮ ᱚᱸᱰᱮᱱᱟᱜ ᱨᱤᱯᱳᱨᱴ ᱜᱮᱵᱚᱱ ᱧᱮᱞ ᱧᱚᱜ ᱞᱮᱜᱮ᱾ ᱟᱨ ᱥᱟᱱᱟᱢ ᱠᱚᱜᱮ ᱡᱚᱦᱟᱨ᱾ ᱛᱮᱦᱮᱧ ᱫᱚᱞᱤᱧ ᱥᱮᱴᱮᱨ ᱟᱠᱟᱱᱟ ᱱᱚᱝᱠᱟ ᱵᱟᱞᱮᱥᱚᱨ ᱡᱤᱞᱟ, ᱡᱚᱭᱮᱥᱚᱨ ᱵᱞᱚᱠ ᱟᱨ ᱨᱟᱭᱵᱚᱱᱤ ᱛᱷᱟᱱᱟ᱾ ᱛᱚ ᱱᱚᱰᱮ ᱯᱩᱸᱰ ᱵᱟᱹᱫᱽ ᱟᱹᱛᱩ ᱟᱨ ᱵᱟᱝ ᱪᱮᱫ ᱥᱩᱨᱮᱥᱟᱭ ᱟᱹᱛᱩ ᱠᱚ ᱢᱮᱛᱟᱜ ᱠᱟᱱᱟ᱾ ᱛᱚ ᱱᱚᱣᱟ ᱟᱹᱛᱩ ᱥᱟᱶᱛᱮ ᱟᱨ ᱵᱟᱨᱭᱟ ᱯᱮᱭᱟ ᱟᱹᱛᱩ ᱥᱟᱞᱟᱜ ᱱᱚᱰᱮ ᱚᱠᱟ ᱜᱨᱟᱢ ᱡᱚᱝᱜᱚᱞ ᱢᱮᱱᱟᱜᱼᱟ, ᱦᱳᱭ, ᱠᱩᱢᱪᱟᱹ, ᱨᱟᱸᱜᱟᱢᱟᱹᱴᱤᱭᱟᱹ, ᱱᱚᱜᱼᱚ ᱱᱟ ᱠᱚ ᱟᱹᱛᱩ ᱠᱚ ᱥᱟᱞᱟᱜ ᱡᱚᱯᱲᱟᱣ ᱨᱮ ᱢᱮᱱᱟᱜᱼᱟ᱾ ᱟᱨ ᱚᱱᱟ ᱵᱤᱨ ᱛᱮᱦᱮᱧ ᱚᱸᱰᱮ ᱥᱟᱯᱷᱟ ᱠᱟᱛᱮᱫ, ᱢᱟᱱᱮ ᱯᱷᱚᱨᱮᱥᱴᱟᱨ ᱵᱟᱞᱟ ᱥᱟᱯᱷᱟ ᱠᱟᱛᱮᱫ ᱟᱨᱦᱚᱸ ᱫᱟᱨᱮ ᱠᱚ ᱨᱚᱦᱚᱭᱟᱠᱚ ᱞᱟᱹᱭᱮᱫᱼᱟ᱾ ᱮᱠᱮᱱ ᱱᱚᱣᱟ ᱟᱹᱛᱩ ᱨᱮᱱ ᱦᱚᱲ ᱱᱩᱠᱩ ᱪᱮᱫ ᱦᱚᱸ ᱵᱟᱠᱚ ᱵᱟᱲᱟᱭ ᱟᱠᱟᱫ ᱠᱤ ᱱᱚᱣᱟ ᱴᱚᱞᱟ ᱥᱩᱨ ᱨᱮ ᱡᱟᱦᱟᱸ ᱟᱹᱛᱩ ᱦᱮᱱᱟᱜᱼᱟ, ᱩᱱᱠᱩ ᱦᱚᱸ ᱵᱟᱠᱚ ᱵᱟᱲᱟᱭ ᱟᱠᱟᱫᱼᱟ᱾ ᱡᱮᱦᱮᱛᱩ ᱱᱚᱰᱮ ᱯᱟᱨᱚᱢᱯᱚᱨᱤᱠ ᱜᱨᱟᱢ ᱥᱚᱵᱷᱟ ᱢᱮᱱᱟᱜ ᱛᱩᱞᱩᱡ, ᱱᱩᱠᱩᱣᱟᱜ ᱦᱚᱠ ᱚᱫᱷᱤᱠᱟᱨ ᱛᱟᱦᱮᱱ ᱛᱩᱞᱩᱡ, ᱱᱩᱠᱩ ᱦᱚᱲ ᱛᱮᱦᱮᱧ ᱠᱚ ᱮᱲᱮ ᱦᱚᱪᱚᱜ ᱠᱟᱱᱟ᱾ ᱱᱚᱰᱮ ᱥᱮᱴᱮᱨ ᱟᱠᱟᱱᱟ ᱵᱟᱞᱮᱥᱚᱨ ᱡᱤᱞᱟ ᱨᱤᱱᱤᱡ ᱯᱟᱨᱜᱟᱱᱟ ᱵᱟᱵᱟ ᱵᱩᱫᱷᱨᱟᱢ ᱜᱚᱢᱠᱮ ᱛᱤᱠᱤᱱ᱾ ᱛᱚᱵᱮ ᱱᱩᱠᱤᱱᱟᱜ ᱢᱚᱪᱟ ᱠᱷᱚᱱ ᱜᱮᱵᱚᱱ ᱟᱸᱡᱚᱢᱟ᱾ ᱟᱨ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱜᱚᱢᱠᱮ, ᱱᱚᱰᱮ ᱡᱮ ᱱᱚᱣᱟ ᱪᱮᱫ ᱯᱩᱸᱰ ᱵᱟᱹᱫᱽ ᱟᱹᱛᱩ ᱨᱮ ᱠᱤ ᱱᱚᱣᱟ ᱥᱟᱶᱛᱮ ᱡᱟᱦᱟᱸ ᱯᱮᱭᱟ ᱴᱚᱞᱟ ᱨᱮ ᱛᱮᱦᱮᱧ ᱱᱚᱰᱮ ᱵᱤᱨ ᱠᱚ ᱥᱟᱯᱷᱟᱭᱮᱫᱼᱟ, ᱟᱵᱚᱨᱮᱱ ᱦᱚᱲ ᱵᱟᱝ ᱠᱚ ᱵᱟᱲᱟᱭ ᱫᱟᱲᱮᱭᱟᱜ ᱠᱟᱱᱟ᱾ ᱛᱚ ᱟᱵᱚ ᱯᱟᱨᱚᱢᱯᱚᱨᱤᱠ ᱵᱮᱵᱚᱥᱛᱷᱟ ᱡᱮᱦᱮᱛᱩ ᱦᱮᱱᱟᱜ ᱛᱟᱵᱚᱱᱟ, ᱛᱚᱵᱮ ᱱᱚᱣᱟ ᱤᱫᱤ ᱠᱟᱛᱮ ᱟᱹᱵᱤᱱ ᱪᱮᱫ ᱞᱟᱹᱭᱟᱵᱤᱱ? ᱟᱫᱚ ᱱᱚᱰᱮ ᱱᱚᱣᱟ ᱨᱟᱸᱜᱟᱢᱟᱹᱴᱤ ᱟᱹᱛᱩ ᱨᱮ ᱚᱠᱟ ᱢᱟᱱᱮ ᱜᱨᱟᱢ ᱡᱚᱝᱜᱚᱞ ᱢᱮᱱᱟᱜᱼᱟ, ᱯᱩᱸᱰ ᱵᱟᱹᱫᱽ, ᱚᱱᱟ ᱯᱩᱸᱰ ᱵᱟᱹᱫᱽ ᱟᱹᱛᱩ ᱨᱮ ᱜᱨᱟᱢ ᱡᱚᱝᱜᱚᱞ ᱚᱠᱟ ᱢᱮᱱᱟᱜᱼᱟ, ᱱᱚᱣᱟ ᱨᱮ ᱚᱠᱟ ᱞᱮᱠᱟ ᱦᱤᱥᱟᱹᱵ ᱛᱮ ᱚᱱᱟ ᱫᱟᱨᱮ ᱠᱚ ᱢᱟᱜᱮᱜᱼᱟ᱾ ᱟᱨ ᱡᱮᱢᱚᱱ ᱠᱚ ᱠᱩᱞᱤ ᱵᱟᱲᱟᱭᱮᱫ ᱠᱚᱣᱟ ᱡᱮ ᱱᱚᱣᱟ ᱫᱟᱨᱮ ᱢᱟᱜ ᱠᱟᱛᱮ ᱫᱟᱨᱮ ᱠᱚ ᱨᱚᱦᱚᱭᱟ᱾ ᱟᱫᱚ ᱫᱟᱨᱮ ᱢᱟᱜ ᱠᱟᱛᱮ ᱫᱟᱨᱮ ᱨᱚᱦᱚᱭᱟ᱾ ᱟᱵᱚ ᱱᱚᱰᱮ ᱢᱟᱹᱡᱷᱤ ᱢᱮᱱᱟᱭᱟ, ᱢᱮᱱᱫᱚ ᱟᱵᱚᱣᱟᱜ ᱯᱟᱨᱚᱢᱯᱚᱨᱤᱠ ᱜᱨᱟᱢ ᱥᱚᱵᱷᱟ ᱢᱮᱱᱟᱜᱼᱟ᱾ ᱢᱟᱹᱡᱷᱤ ᱢᱟᱱᱮ ᱯᱟᱨᱚᱢᱯᱚᱨᱤᱠ ᱜᱨᱟᱢ ᱥᱚᱵᱷᱟ ᱠᱟᱱᱟ᱾ ᱛᱚ ᱩᱱᱤ ᱢᱟᱹᱡᱷᱤ ᱵᱟᱭ ᱵᱟᱲᱟᱭᱟ ᱛᱮᱦᱮᱧ ᱯᱚᱨᱡᱚᱱᱛᱚ ᱫᱟᱨᱮ ᱠᱚ ᱢᱟᱜᱮᱜᱼᱟ, ᱪᱟᱜ ᱠᱚ ᱢᱟᱜᱮᱜᱼᱟ, ᱪᱮᱫ ᱠᱚ ᱪᱤᱠᱟᱹᱭᱟ, ᱚᱱᱟ ᱞᱮᱠᱟᱛᱮ ᱢᱟᱹᱡᱷᱤ ᱵᱟᱭ ᱵᱟᱲᱟᱭᱟ᱾ ᱛᱮᱦᱮᱧ ᱚᱱᱟ ᱜᱮ ᱟᱞᱮ ᱫᱩᱲᱩᱵ ᱠᱟᱛᱮ ᱱᱚᱣᱟ ᱞᱮ ᱜᱚᱴᱟ ᱠᱮᱫᱟ ᱡᱮ ᱱᱚᱣᱟ ᱨᱮᱱᱟᱜ ᱵᱟᱲᱟᱭ ᱞᱟᱹᱜᱤᱫ ᱛᱮ ᱢᱤᱫᱴᱟᱝ ᱟᱞᱮ ᱜᱮ ᱦᱟᱸᱜ ᱯᱟᱨᱚᱢᱯᱚᱨᱤᱠ ᱜᱨᱟᱢ ᱥᱚᱵᱷᱟ ᱠᱷᱚᱱ ᱜᱮ ᱱᱤᱛᱚᱜ ᱯᱷᱚᱨᱮᱥᱴᱟᱨ ᱢᱤᱫᱴᱟᱝ ᱪᱤᱴᱷᱤᱭᱟᱭ ᱠᱟᱱᱟ, ᱚᱱᱟ ᱥᱟᱶᱛᱮ ᱨᱮᱵᱷᱮᱱᱤᱭᱩ ᱛᱚᱦᱥᱤᱞᱫᱟᱨ ᱦᱚᱸ ᱪᱤᱴᱷᱤᱭᱟᱭ ᱠᱚᱣᱟ᱾ ᱱᱚᱣᱟ ᱠᱚ ᱡᱤᱱᱤᱥ ᱵᱟᱲᱟᱭ ᱫᱚᱨᱠᱟᱨᱚᱜ ᱠᱟᱱᱟ, ᱱᱚᱰᱮ ᱪᱮᱫ ᱠᱚ ᱠᱟᱹᱢᱤ ᱠᱟᱱᱟ, ᱚᱠᱚᱭ ᱵᱟᱠᱷᱨᱟ ᱠᱟᱹᱢᱤ ᱠᱟᱱᱟ ᱠᱚ, ᱚᱱᱟ ᱠᱟᱹᱢᱤ ᱨᱮ ᱛᱤᱱᱟᱹᱜ ᱴᱟᱠᱟ ᱞᱟᱜᱟᱣ ᱟᱠᱟᱱᱟ, ᱥᱮ ᱚᱱᱟᱨᱮ ᱚᱠᱚᱭ ᱠᱚ ᱚᱱᱟ ᱠᱟᱹᱢᱤ ᱨᱮᱠᱚ ᱛᱟᱦᱮᱱᱟ ᱡᱚᱯᱲᱟᱣ, ᱱᱚᱣᱟ ᱠᱚ ᱡᱤᱱᱤᱥ ᱛᱮ ᱩᱱᱠᱩ ᱵᱟᱠᱚ ᱵᱟᱲᱟᱭᱟ᱾ ᱟᱵᱚᱨᱮᱱ ᱛᱮᱦᱮᱧ ᱟᱵᱚᱨᱮᱱ ᱢᱟᱹᱡᱷᱤ ᱠᱚ, ᱟᱹᱛᱩ ᱦᱚᱲ ᱠᱚ ᱵᱟᱠᱚ ᱵᱟᱲᱟᱭᱟ᱾ ᱟᱫᱚ ᱚᱱᱟᱜᱮ ᱩᱱᱠᱩ ᱵᱟᱲᱟᱭ ᱦᱚᱪᱚ ᱠᱚ ᱞᱟᱹᱜᱤᱫ ᱛᱮ ᱛᱮᱦᱮᱧ ᱟᱵᱚ ᱵᱟᱞᱮᱥᱚᱨ ᱡᱤᱞᱟ ᱡᱟᱦᱟᱸ ᱢᱟᱹᱡᱷᱤ ᱯᱟᱨᱜᱟᱱᱟ ᱟᱵᱚᱣᱟᱜ ᱵᱮᱵᱚᱥᱛᱷᱟ ᱟᱠᱟᱫ, ᱩᱱᱠᱩ ᱯᱟᱨᱜᱟᱱᱟ ᱠᱚ ᱦᱮᱡ ᱠᱟᱛᱮ ᱛᱮᱦᱮᱧ ᱱᱚᱰᱮ ᱫᱩᱲᱩᱵ ᱠᱟᱛᱮ ᱞᱮ ᱨᱚᱯᱚᱲᱚᱜ ᱠᱟᱱᱟ᱾ ᱵᱟᱝᱟ, ᱱᱚᱣᱟ ᱡᱟᱦᱟᱸ ᱠᱟᱹᱢᱤ ᱦᱩᱭᱩᱜ ᱠᱟᱱᱟ, ᱱᱚᱣᱟ ᱫᱚ ᱛᱮᱦᱮᱧ ᱟᱡ ᱢᱚᱱᱢᱩᱠᱷᱤ ᱵᱟᱭ ᱠᱟᱹᱢᱤ ᱫᱟᱲᱮᱭᱟᱜᱼᱟ᱾ ᱟᱹᱛᱩ ᱦᱚᱲᱮ ᱠᱩᱞᱤ ᱠᱚᱣᱟ, ᱟᱹᱛᱩ ᱨᱮᱱᱟᱜ ᱠᱟᱹᱢᱤ ᱠᱟᱱᱟ ᱢᱟᱱᱮ ᱟᱹᱛᱩ ᱦᱚᱲᱮ ᱠᱩᱞᱤ ᱠᱚᱣᱟ᱾ ᱟᱪᱪᱷᱟ, ᱯᱟᱞᱮ ᱱᱚᱝᱠᱟ ᱦᱚᱸ ᱯᱚᱨᱚᱜᱚᱜ ᱠᱟᱱᱟ, ᱡᱮᱦᱮᱛᱩ ᱟᱹᱛᱩ ᱦᱚᱲ ᱵᱤᱱᱟᱹ ᱯᱟᱨᱢᱤᱥᱚᱱ ᱛᱮ ᱠᱟᱹᱢᱤᱭᱮᱫᱼᱟ, ᱯᱟᱞᱮ ᱱᱚᱰᱮ ᱠᱤᱪᱷᱩ ᱚᱱᱠᱟ ᱨᱟᱡᱽᱱᱤᱛᱤ ᱪᱟᱞ ᱠᱚ ᱦᱮᱱᱟᱜᱼᱟ ᱠᱤ, ᱱᱚᱝᱠᱟ ᱢᱟᱱᱮ ᱡᱚᱢᱤ ᱦᱚᱲᱚᱯ ᱠᱤ ᱚᱱᱟ ᱵᱤᱨ ᱫᱷᱚᱝᱥᱚ ᱠᱚ, ᱢᱟᱱᱮ ᱚᱱᱠᱟ ᱡᱟᱦᱟᱱᱟᱜ ᱚᱱᱠᱟ ᱪᱮᱫ ᱠᱚ ᱚᱱᱠᱟ ᱦᱮᱱᱟᱜᱼᱟ ᱠᱤ, ᱚᱱᱠᱟ ᱵᱩᱡᱷᱟᱹᱜ ᱠᱟᱱᱟ ᱠᱤ? ᱚᱱᱟ ᱫᱚ ᱚᱱᱟ ᱠᱟᱱ ᱜᱮᱭᱟ᱾ ᱛᱮᱦᱮᱧ ᱱᱚᱜᱼᱚᱭ ᱱᱚᱰᱮ ᱟᱵᱚᱨᱮᱱ ᱢᱟᱹᱡᱷᱤ ᱠᱚ ᱟᱹᱛᱩ ᱦᱚᱲ ᱵᱟᱠᱚ ᱵᱟᱲᱟᱭᱟ, ᱢᱮᱱᱫᱚ ᱯᱟᱨᱚᱢᱯᱚᱨᱤᱠ ᱜᱨᱟᱢ ᱥᱚᱵᱷᱟ᱾ ᱱᱚᱜᱼᱚᱭ ᱡᱟᱦᱟᱸ ᱛᱮᱦᱮᱧ ᱚᱠᱟ ᱦᱟᱸᱜ ᱛᱮᱦᱮᱧ ᱠᱮᱵᱤᱱᱮᱴ ᱨᱮ ᱟᱵᱚᱣᱟᱜ ᱚᱠᱟ ᱦᱟᱥᱟ ᱮᱴᱟᱜ ᱦᱚᱲ ᱠᱚ ᱦᱟᱛᱟᱣᱟ, ᱱᱚᱣᱟ ᱯᱟᱥ ᱞᱮᱫᱼᱟ ᱠᱚ, ᱱᱚᱣᱟ ᱦᱚᱸᱛᱚ ᱨᱟᱡᱽᱟᱹᱨᱤ ᱨᱮᱱᱟᱜ ᱤᱭᱟᱹ ᱜᱮ, ᱪᱟᱞ ᱜᱮ᱾ ᱛᱚ ᱛᱮᱦᱮᱧ ᱚᱱᱟ ᱠᱚ ᱩᱨᱟᱹᱣ ᱠᱮᱜᱼᱟ, ᱥᱮ ᱚᱱᱟ ᱛᱮᱦᱮᱧ ᱠᱚ ᱵᱟᱹᱛᱤᱞ ᱠᱮᱜᱼᱟ ᱠᱚ᱾ ᱛᱮᱦᱮᱧ ᱫᱚ ᱢᱤᱫᱴᱟᱝ ᱞᱟᱹᱭᱮᱫᱼᱟ ᱠᱚ ଐତିᱦᱟସିକ ᱞᱟᱵᱷᱚᱡᱚᱱᱚᱠ ᱱᱤଷ୍ᱯତ୍ତି ଆଦିବାସୀମାନଙ୍କ ପାଇଁ, ᱢᱟᱱᱮ ᱟᱠᱚ ᱜᱮᱠᱚ, ᱢᱟᱱᱮ ᱪᱮᱫ, ᱟᱠᱚ ᱜᱮ ᱦᱟᱸᱜ ᱠᱚ ᱠᱚᱨᱟᱣᱮᱫᱼᱟ ᱟᱵᱚᱣᱟᱜ ᱵᱟᱹᱲᱤᱡ ᱞᱟᱹᱜᱤᱫ, ᱟᱨᱦᱚᱸ ᱩᱞᱴᱟᱹ ᱜᱚᱫᱮᱫ ᱛᱮᱠᱚ ᱟᱵᱚ ᱵᱟᱠᱷᱨᱟ ᱟᱹᱰᱤ ᱵᱷᱟᱹᱜᱤ ᱡᱤᱱᱤᱥ ᱞᱮ ᱠᱚᱨᱟᱣ ᱠᱮᱜᱼᱟ, ᱢᱤᱫᱴᱮᱱ ଐᱛᱤᱦᱟᱥᱤᱠ ᱱᱤᱥᱯᱚᱛᱤ, ᱩᱱᱠᱩ ᱟᱹᱫᱤᱵᱟᱹᱥᱤ ᱞᱟᱵᱷ ᱠᱚ ᱧᱟᱢᱟ, ଐᱛᱤᱦᱟᱥᱤᱠ ᱱᱤᱥᱯᱚᱛᱤ᱾ ᱟᱫᱚ ᱱᱚᱣᱟ ᱠᱚᱫᱚ ᱨᱟᱡᱽᱟᱹᱨᱤ ᱠᱟᱱ ᱜᱮᱭᱟ᱾ ᱟᱪᱪᱷᱟ, ᱛᱮᱦᱮᱧ ᱱᱚᱣᱟ ᱯᱟᱨᱚᱢᱯᱚᱨᱤᱠ ᱵᱮᱵᱚᱥᱛᱷᱟ ᱛᱮ ᱛᱮᱦᱮᱧ ᱱᱚᱣᱟ ᱚᱠᱟ ᱡᱮ ᱫᱟᱨᱮ ᱠᱚ ᱢᱟᱜᱮᱜᱼᱟ, ᱟᱠᱚᱣᱟᱜ ᱢᱟᱱᱮ ᱟᱵᱚᱣᱟᱜ ᱚᱱᱤᱪᱪᱷᱟ ᱥᱚᱛᱮ ᱢᱟᱱᱮ ᱠᱚ ᱢᱟᱜᱮᱜᱼᱟ, ᱚᱱᱟ ᱛᱮᱦᱮᱧ ᱵᱚᱱ ᱟᱴᱠᱟᱣ ᱫᱟᱲᱮᱭᱟᱜᱼᱟ ᱠᱤ? ᱪᱮᱫᱟᱜ ᱵᱟᱝ? ᱟᱹᱰᱤ ᱥᱚᱭ ᱥᱚᱭ ᱨᱮ ᱟᱴᱠᱟᱜᱼᱟ᱾ ᱯᱟᱨᱚᱢᱯᱚᱨᱤᱠ ᱜᱨᱟᱢ ᱥᱚᱵᱷᱟ ᱢᱟᱱᱮ ᱟᱹᱛᱩ ᱦᱚᱲ ᱠᱟᱱᱟ ᱠᱚ᱾ ᱟᱹᱛᱩ ᱦᱚᱲ ᱠᱚᱨᱮ ᱟᱞᱮ ᱵᱟᱞᱮ ᱠᱚᱨᱟᱣ ᱦᱚᱪᱚᱣᱟᱜᱼᱟ᱾ ᱟᱹᱛᱩ ᱦᱚᱲ ᱠᱚ ᱞᱟᱹᱭᱟ, "ᱟᱞᱮ ᱱᱚᱣᱟ ᱞᱮ ᱵᱟᱲᱟᱭ ᱞᱮ ᱠᱷᱚᱡᱚᱜ ᱠᱟᱱᱟ, ᱱᱚᱣᱟ ᱪᱮᱫ ᱞᱮᱠᱟ ᱦᱩᱭᱩᱜᱼᱟ?" ᱱᱚᱣᱟ ᱨᱮᱱᱟᱜ ᱵᱩᱜᱤ ᱵᱟᱹᱲᱤᱡ ᱩᱱᱠᱩ ᱠᱚ ᱛᱩᱞᱟᱹ ᱡᱚᱠᱷᱟᱭᱟ, ᱩᱱᱠᱩ ᱚᱱᱟ ᱠᱚ ᱧᱮᱞᱟ ᱠᱚ, ᱚᱱᱟ ᱛᱚᱫᱟᱨᱚᱯᱟ ᱠᱚ᱾ ᱪᱮᱫᱟᱜ ᱵᱟᱠᱚ ᱫᱟᱲᱮᱭᱟᱜᱼᱟ? ᱫᱟᱲᱮᱭᱟᱜᱼᱟ ᱠᱚ᱾ ᱵᱟᱝ ᱫᱟᱲᱮᱭᱟᱜ ᱨᱮᱱᱟᱜ ᱠᱟᱛᱷᱟ ᱵᱟᱹᱪᱩᱜ ᱟᱹᱱᱤᱡ᱾ ᱱᱚᱰᱮ ᱯᱟᱨᱚᱢᱯᱚᱨᱤᱠ ᱜᱨᱟᱢ ᱥᱚᱵᱷᱟ, ᱱᱚᱣᱟ ᱢᱟ ᱥᱟᱝᱵᱤᱫᱷᱟᱱᱤᱠ ᱟᱵᱚᱣᱟᱜ ᱚᱫᱷᱤᱠᱟᱨ ᱠᱟᱱᱟ᱾ ᱟᱫᱚ ᱱᱚᱰᱮ ᱛᱮᱦᱮᱧ ᱱᱩᱠᱩ ᱟᱹᱛᱩ ᱦᱚᱲ ᱡᱩᱫᱤ ᱠᱚ ᱞᱟᱹᱭᱟ, ᱪᱮᱫᱟᱜ ᱵᱟᱝ ᱦᱩᱭᱩᱜᱼᱟ? ᱚᱠᱚᱭ ᱦᱚᱸ ᱱᱚᱰᱮ ᱵᱟᱭ ᱫᱟᱲᱮᱭᱟᱜᱼᱟ᱾ ᱚᱱᱟ ᱞᱟᱹᱭ ᱟᱠᱟᱱ ᱫᱚ ᱡᱮ ᱱᱚᱰᱮ ᱡᱚᱞ, ᱡᱚᱝᱜᱚᱞ, ᱡᱚᱢᱤ ᱟᱵᱚᱣᱟᱜ ᱠᱟᱱᱟ, ᱟᱹᱫᱤᱵᱟᱹᱥᱤᱭᱟᱜ ᱠᱟᱱᱟ᱾ ᱟᱫᱚ ᱟᱹᱫᱤᱵᱟᱹᱥᱤ ᱟᱢᱟᱜ ᱠᱟᱱᱟ, ᱟᱢᱟᱜ ᱡᱚᱠᱷᱚᱱ ᱱᱚᱰᱮ ᱪᱟᱞᱟᱜ ᱠᱟᱱᱟ, ᱟᱢᱟᱜ ᱡᱚᱠᱷᱚᱱ ᱡᱟᱦᱟᱸᱭ ᱱᱚᱰᱮ ᱠᱟᱹᱢᱤᱭᱮᱫᱼᱟ, ᱟᱢᱟᱜ ᱡᱚᱠᱷᱚᱱ ᱡᱟᱦᱟᱸᱭ ᱦᱚᱥᱛᱚᱠᱷᱮᱯᱮᱜᱼᱟ, ᱟᱢ ᱛᱷᱤᱨ ᱠᱚᱜ ᱟᱢ᱾ ᱟᱫᱚ ᱛᱷᱤᱨ ᱠᱚᱜ ᱠᱷᱟᱱ ᱫᱚ ᱩᱱᱤ ᱠᱟᱹᱢᱤ ᱜᱮᱭᱟ᱾ ᱟᱨ ᱟᱢ ᱡᱩᱫᱤᱢ ᱞᱟᱹᱭ ᱠᱷᱟᱱ ᱫᱚ ᱚᱸᱰᱮ ᱦᱚᱥᱛᱚᱠᱷᱮᱯ ᱠᱷᱟᱱ ᱫᱚ ᱵᱟᱭ ᱫᱟᱲᱮᱭᱟᱜᱼᱟ, ᱛᱤᱥ ᱦᱚᱸ ᱵᱟᱭ ᱫᱟᱲᱮᱭᱟᱜᱼᱟ᱾ ᱱᱚᱣᱟ ᱫᱚ ᱥᱚᱨᱠᱟᱨ ᱛᱤᱥ ᱦᱚᱸ ᱵᱟᱭ ᱫᱟᱲᱮᱭᱟᱜᱼᱟ, ᱮᱵᱚᱝ ᱥᱚᱨᱠᱟᱨ ᱵᱟᱫᱽᱫᱷᱚᱜᱼᱟᱭ ᱱᱩᱠᱩ ᱥᱟᱞᱟᱜ ᱢᱮᱥᱟ ᱠᱟᱛᱮ ᱡᱟᱦᱟᱱᱟᱜ ᱮ ᱪᱤᱠᱟᱹᱭᱟ᱾ ᱦᱮᱸ, ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱛᱩ ᱢᱟᱨᱰᱤ᱾ ᱱᱚᱣᱟ ᱯᱩᱱᱰᱩᱣᱟᱹ ᱴᱚᱞᱟ ᱨᱮᱱ ᱦᱟᱸᱜ ᱡᱚᱛᱚ ᱱᱟᱭᱠᱮ ᱵᱟᱵᱟ ᱞᱮᱠᱟ ᱦᱮᱱᱟᱜ ᱞᱤᱧᱟ᱾ ᱟᱨ ᱟᱪᱪᱷᱟ, ᱱᱚᱰᱮ ᱟᱯᱮᱭᱟᱜ ᱵᱤᱨ ᱡᱮ ᱠᱚ ᱥᱟᱯᱷᱟᱭᱮᱫᱼᱟ, ᱛᱚ ᱪᱮᱫ ᱪᱮᱫ ᱫᱟᱨᱮ ᱠᱚᱠᱚ ᱢᱟᱜ ᱟᱠᱟᱫᱼᱟ, ᱚᱱᱠᱟ ᱵᱤᱱ ᱧᱮᱞ ᱟᱹᱜᱩ ᱟᱠᱟᱫ ᱜᱮ? ᱡᱚᱛᱚ ᱱᱟᱦᱟᱜ ᱞᱤᱧ ᱵᱷᱮᱡᱟ ᱞᱮᱫ ᱠᱚᱣᱟ ᱟᱵᱚ ᱱᱚᱣᱟ ᱴᱚᱞᱟ ᱠᱷᱚᱱ ᱦᱟᱸᱜ, ᱪᱮᱫ ᱠᱚ ᱢᱟᱜ ᱟᱠᱟᱫᱼᱟ ᱥᱮ ᱵᱟᱠᱚ ᱢᱟᱜ ᱟᱠᱟᱫᱼᱟ, ᱡᱚᱛᱚ ᱱᱟᱦᱟᱜ ᱫᱚ ᱵᱟᱹᱞᱤᱧ ᱪᱟᱞᱟᱣ ᱟᱠᱟᱱᱟ, ᱵᱟᱹᱞᱤᱧ ᱞᱟᱹᱭ ᱫᱟᱲᱮᱭᱟᱜ ᱠᱟᱱ ᱜᱮᱭᱟ᱾ ᱡᱚᱛᱚ ᱱᱟᱦᱟᱜ ᱟᱹᱞᱤᱧ ᱦᱚᱸ ᱵᱟᱹᱞᱤᱧ ᱛᱟᱦᱮᱸ ᱠᱟᱱ ᱛᱟᱦᱮᱸᱫᱼᱟ᱾ ᱛᱚ ᱱᱟᱦᱟᱜ ᱟᱸᱡᱚᱢᱮᱫ ᱜᱮᱭᱟᱹᱧ ᱠᱤᱪᱷᱩ ᱠᱚ ᱢᱟᱜ ᱟᱠᱟᱫᱼᱟ ᱟᱨ ᱠᱤᱪᱷᱩ ᱱᱟᱦᱟᱜ ᱠᱚ ᱥᱟᱯᱷᱟ ᱟᱠᱟᱫᱼᱟ᱾ ᱟᱪᱪᱷᱟ, ᱚᱱᱟ ᱫᱟᱨᱮ ᱢᱟᱜ ᱠᱟᱛᱮ ᱡᱮ ᱟᱨᱦᱚᱸ ᱫᱟᱨᱮ ᱠᱚ ᱨᱚᱦᱚᱭᱟ, ᱟᱯᱮ ᱛᱤᱱᱟᱹᱜ ᱡᱳᱨ ᱱᱚᱣᱟ ᱯᱮ ᱜᱨᱚᱦᱚᱬᱮᱜᱼᱟ? ᱟᱫᱚ ᱟᱞᱮ ᱞᱮ ᱢᱮᱱᱮᱫᱼᱟ ᱪᱮᱫ, ᱡᱮᱦᱮᱛᱩ ᱟᱞᱮ ᱟᱹᱛᱩ ᱴᱚᱞᱟ ᱨᱮ ᱚᱱᱟ ᱯᱟᱨᱟᱢᱯᱚᱨᱤᱠ ᱜᱨᱟᱢ ᱥᱚᱵᱷᱟ ᱢᱤᱫᱴᱟᱝ ᱦᱮᱱᱟᱜᱼᱟ, ᱵᱮᱵᱚᱥᱛᱷᱟ ᱢᱮᱱᱟᱜ ᱟᱹᱱᱤᱡ, ᱛᱚ ᱟᱞᱮ ᱞᱮ ᱪᱮᱫ, ᱟᱞᱮᱭᱟᱜ ᱵᱮᱵᱚᱥᱛᱷᱟ ᱛᱮ ᱛᱟᱲᱟᱢ ᱢᱟᱭ ᱟᱨ ᱟᱞᱮᱭᱟᱜ ᱵᱮᱵᱚᱥᱛᱷᱟ ᱛᱮ ᱚᱱᱟ ᱠᱟᱹᱢᱤ ᱠᱚᱢᱟ ᱦᱩᱭᱩᱜ ᱢᱟ᱾ ᱛᱚ ᱚᱱᱟ ᱠᱷᱟᱱ ᱟᱞᱮ ᱦᱚᱸᱞᱮ ᱠᱩᱥᱤ ᱠᱚᱜᱼᱟ, ᱵᱟᱠᱷᱟᱱ ᱟᱞᱮ ᱦᱚᱸᱞᱮ ᱵᱮᱥ ᱧᱚᱜ ᱞᱮ ᱵᱩᱡᱷᱟᱹᱣ ᱠᱮᱭᱟ᱾ ᱠᱤᱱᱛᱩ ᱱᱚᱣᱟ ᱠᱟᱛᱷᱟ ᱵᱟᱭ ᱦᱩᱭ ᱫᱟᱲᱮᱭᱟᱜ ᱠᱟᱱᱟ, ᱟᱞᱮᱭᱟᱜ ᱚᱱᱟ ᱵᱮᱵᱚᱥᱛᱷᱟ ᱛᱮ ᱵᱟᱭ ᱪᱟᱞᱟᱜ ᱠᱟᱱ ᱠᱷᱟᱱ ᱟᱞᱮ ᱠᱚᱞᱮ ᱵᱤᱨᱳᱫᱷᱮ ᱠᱟᱱᱟ, ᱵᱟᱠᱷᱟᱱ ᱟᱞᱮ ᱞᱮ ᱟᱹᱲᱤᱥᱚᱜ ᱠᱟᱱᱟ᱾ ᱱᱚᱝᱠᱟᱱ ᱠᱟᱛᱷᱟ ᱠᱟᱱᱟ ᱱᱟᱦᱟᱜ᱾ ᱟᱪᱪᱷᱟ, ᱛᱤᱱᱟᱹᱜ ᱫᱤᱱ ᱦᱩᱭᱱᱟ ᱚᱸᱰᱮ ᱢᱟᱜ ᱥᱟᱯᱷᱟᱭ ᱪᱷᱩᱴᱟᱹᱣ ᱠᱟᱱᱟ? ᱟᱨ ᱟᱯᱮ ᱠᱚ ᱥᱟᱞᱟᱜ ᱩᱱᱤ ᱡᱳᱜᱟᱡᱳᱜᱽ ᱞᱮᱫᱼᱟᱭ ᱥᱮ ᱵᱟᱝᱟ? ᱟᱫᱚ ᱱᱟᱦᱟᱜ ᱵᱟᱨᱥᱤᱧ ᱢᱟᱦᱟᱸᱫᱮᱨ ᱦᱤᱞᱳᱜ ᱱᱟᱦᱟᱜ ᱮ ᱢᱟᱜ ᱞᱮᱫ ᱛᱟᱦᱮᱸᱫ᱾ ᱦᱚᱞᱟ ᱫᱚ ᱱᱤᱡᱮ ᱛᱮ ᱱᱟᱦᱟᱜ ᱤᱧ ᱵᱟᱲᱟᱭ ᱠᱮᱫ ᱠᱷᱟᱹᱛᱤᱨ ᱨᱮ ᱱᱟᱦᱟᱜ ᱯᱷᱚᱨᱮᱥᱴ ᱰᱤᱯᱟᱨᱴᱢᱮᱱᱴ ᱤᱧ ᱯᱷᱳᱱ ᱟᱫᱮᱭᱟ ᱡᱮ ᱠᱟᱹᱢᱤ ᱵᱚᱱᱫ ᱫᱚᱦᱚᱭ ᱢᱮ, ᱦᱟᱯᱮ ᱟᱞᱮᱭᱟᱜ ᱥᱤᱥᱴᱮᱢ ᱛᱮ ᱟᱢ ᱦᱮᱡ ᱞᱮᱱ ᱢᱮ, ᱟᱞᱮᱭᱟᱜ ᱥᱤᱥᱴᱮᱢ ᱞᱮᱠᱟᱛᱮ ᱡᱩᱫᱤᱢ ᱠᱟᱹᱢᱤ ᱠᱮᱭᱟ ᱛᱚ ᱦᱟᱸᱜ ᱠᱟᱹᱢᱤ ᱫᱚ ᱵᱟᱞᱮ ᱢᱟᱱᱟᱭᱮᱫ ᱢᱮᱜᱮᱭᱟ, ᱠᱤ ᱫᱟᱨᱮ ᱞᱟᱜᱟ ᱫᱚ ᱵᱟᱞᱮ ᱢᱟᱱᱟᱭᱮᱫ ᱢᱮᱜᱮᱭᱟ, ᱛᱚ ᱫᱟᱨᱮ ᱞᱟᱜᱟᱣ ᱢᱮ, ᱛᱚ ᱟᱞᱮ ᱥᱤᱥᱴᱮᱢ ᱞᱮᱠᱟᱛᱮ ᱦᱤᱡᱩᱜ ᱢᱮ, ᱛᱚ ᱚᱱᱟ ᱦᱟᱸᱜ ᱞᱤᱧ ᱢᱮᱱ ᱠᱟᱣᱫᱮᱭᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱚᱰᱮ ᱱᱚᱣᱟ ᱵᱤᱨ ᱨᱮ ᱫᱟᱨᱮ ᱠᱚ ᱢᱟᱜ ᱟᱠᱟᱜᱼᱟ᱾ ᱱᱚᱜᱼᱚ ᱱᱚᱝᱠᱟ ᱠᱚ ᱢᱟᱜ ᱟᱠᱟᱫ ᱛᱮ ᱱᱚᱰᱮ ᱯᱷᱚᱨᱮᱥᱴᱟᱨ ᱜᱮ ᱟᱨᱦᱚᱸ ᱱᱚᱰᱮ ᱦᱟᱸᱜ ᱫᱟᱨᱮ ᱠᱚ ᱨᱚᱦᱚᱭ ᱞᱟᱹᱜᱤᱫ᱾ ᱛᱚᱵᱮ ᱱᱚᱰᱮ ᱧᱮᱞᱚᱜ ᱠᱟᱱᱟ ᱟᱵᱚᱣᱟᱜ ᱵᱤᱨ ᱥᱟᱯᱷᱟ ᱠᱟᱛᱮ ᱱᱩᱠᱩ ᱟᱨᱦᱚᱸ ᱵᱤᱨ ᱟᱨᱦᱚᱸ ᱦᱟᱸᱜ ᱪᱮᱫ ᱫᱟᱨᱮ ᱠᱚᱠᱚ ᱨᱚᱦᱚᱭᱟ, ᱟᱨ ᱩᱱᱠᱩᱣᱟᱜ ᱪᱮᱫ ᱦᱚᱸ ᱱᱤᱛ ᱫᱷᱟᱹᱵᱤᱡ ᱛᱮ ᱵᱟᱠᱚ ᱴᱷᱤᱠᱟᱹ ᱟᱠᱟᱫᱼᱟ᱾ ᱡᱟᱦᱟᱸ ᱜᱮ ᱟᱵᱚ ᱟᱹᱫᱤᱵᱟᱹᱥᱤ ᱞᱟᱹᱜᱤᱫ ᱡᱟᱦᱟᱸ ᱜᱮ ᱞᱟᱹᱠᱛᱤ ᱫᱟᱨᱮ ᱢᱮᱱᱟᱜᱼᱟ, ᱠᱤ ᱟᱵᱚ ᱥᱟᱱᱛᱟᱲ ᱠᱚ ᱞᱟᱹᱜᱤᱫ ᱡᱟᱦᱟᱸ ᱜᱮ ᱥᱟᱨᱡᱚᱢ ᱫᱟᱨᱮ, ᱢᱟᱛᱠᱚᱢ ᱫᱟᱨᱮ, ᱠᱤ ᱱᱚᱣᱟ ᱛᱤᱨᱤᱞ ᱫᱟᱨᱮ ᱠᱚ, ᱚᱱᱟ ᱠᱚ ᱡᱷᱚᱛᱚ ᱠᱚ ᱢᱟᱜ ᱥᱟᱯᱷᱟ ᱠᱮᱜᱼᱟ᱾ ᱢᱟᱜ ᱥᱟᱯᱷᱟ ᱠᱟᱛᱮ ᱟᱨᱦᱚᱸ ᱱᱚᱜᱼᱚ ᱱᱚᱝᱠᱟ ᱦᱟᱸᱜ ᱪᱮᱫ ᱫᱟᱨᱮ ᱠᱚᱪᱚ ᱠᱚ ᱨᱚᱦᱚᱭ ᱞᱟᱹᱜᱤᱫ, ᱱᱤᱛ ᱫᱷᱟᱹᱵᱤᱡ ᱛᱮ ᱟᱹᱛᱩ ᱦᱚᱲ ᱪᱮᱫ ᱦᱚᱸ ᱵᱟᱝ ᱠᱚ ᱵᱟᱲᱟᱭ ᱟᱠᱟᱫᱼᱟ᱾ ᱛᱚ ᱱᱚᱜᱼᱚ ᱱᱚᱝᱠᱟ ᱱᱚᱛᱮ ᱱᱚᱜᱼᱚ ᱱᱟ ᱮᱴᱮᱫ ᱠᱟᱛᱮ ᱫᱮᱠᱷᱟᱣ ᱢᱮ, ᱱᱚᱜᱼᱚᱭ ᱠᱚ ᱮᱴᱮᱫ ᱟᱠᱟᱫᱼᱟ᱾ ᱱᱚᱰᱮ ᱠᱚ ᱮᱴᱮᱫ ᱠᱟᱛᱮ ᱢᱟᱱᱮ ᱡᱮ ᱡᱟᱦᱟᱸ ᱨᱮᱠᱚ ᱵᱷᱟᱜᱮᱫ ᱨᱮᱦᱚᱸ ᱱᱩᱠᱩ ᱯᱷᱚᱨᱮᱥᱴᱟᱨ ᱪᱮᱫ ᱦᱚᱸ ᱵᱟᱠᱚ ᱞᱟᱹᱭᱮᱜᱼᱟ, ᱢᱟᱱᱮ ᱠᱚ ᱛᱷᱤᱨ ᱟᱠᱟᱱᱟ ᱠᱚ᱾ ᱛᱚᱵᱮ ᱱᱚᱜᱼᱚ ᱱᱚᱝᱠᱟ ᱟᱵᱚᱣᱟᱜ ᱵᱤᱨ ᱵᱩᱨᱩ ᱵᱟᱹᱭ ᱵᱟᱹᱭ ᱛᱮ ᱱᱚᱝᱠᱟ ᱩᱡᱟᱹᱲᱚᱜ ᱠᱟᱱᱟ᱾ ᱥᱚᱨᱠᱟᱨ ᱱᱤᱛᱮ ᱧᱮᱞᱮᱜᱼᱟ ᱟᱹᱫᱤᱵᱟᱹᱥᱤ ᱠᱚ ᱡᱩᱫᱤ ᱟᱠᱚᱣᱟᱜ ᱥᱚᱢᱟᱡᱽ ᱥᱟᱶᱛᱟ ᱵᱩᱰᱟᱹᱣ ᱦᱩᱭᱩᱜᱼᱟ, ᱛᱚᱵᱮ ᱠᱷᱟᱱ ᱟᱠᱚᱣᱟᱜ ᱥᱚᱢᱟᱡᱽ ᱥᱟᱶᱛᱟ ᱨᱮ ᱡᱟᱦᱟᱸ ᱛᱤᱱᱟᱹᱜ ᱜᱮ ᱫᱟᱨᱮ ᱠᱚ ᱦᱮᱱᱟᱜᱼᱟ, ᱠᱤ ᱫᱟᱨᱮ ᱱᱟᱹᱲᱤ ᱡᱟᱦᱟᱸ ᱛᱤᱱᱟᱹᱜ ᱜᱮ ᱢᱮᱱᱟᱜᱼᱟ, ᱚᱱᱟ ᱠᱚ ᱡᱷᱚᱛᱚ ᱢᱟᱜ ᱥᱟᱯᱷᱟᱭᱟ ᱟᱨ ᱟᱡ ᱞᱮᱠᱟᱛᱮ ᱟᱡ ᱚᱠᱟ ᱦᱚᱸᱭ ᱠᱩᱥᱤᱭᱟᱜᱼᱟ ᱚᱱᱟ ᱫᱟᱨᱮ ᱨᱚᱦᱚᱭᱟ᱾ ᱛᱚᱵᱮ ᱛᱚᱵᱮ ᱱᱚᱰᱮ ᱦᱟᱸᱜ ᱵᱚᱱ ᱠᱩᱞᱤ ᱠᱚᱣᱟ, ᱱᱚᱰᱮ ᱡᱟᱦᱟᱸ ᱛᱤᱱᱟᱹᱜ ᱜᱮ ᱟᱵᱚᱨᱮᱱ ᱢᱟᱹᱡᱷᱤ ᱯᱟᱨᱜᱟᱱᱟ ᱠᱚ ᱦᱮᱱᱟᱜ ᱠᱚᱣᱟ ᱱᱚᱣᱟ ᱢᱚᱣᱡᱟ ᱠᱚᱨᱮᱱ, ᱛᱚ ᱩᱱᱠᱩ ᱠᱚ ᱥᱮᱴᱮᱨ ᱟᱠᱟᱱ ᱜᱮᱭᱟ᱾ ᱛᱚᱵᱮ ᱪᱚᱞᱚ ᱚᱱᱛᱮ ᱜᱮᱵᱚᱱ ᱥᱮᱱᱚᱜᱼᱟ ᱟᱨ ᱩᱱᱠᱩ ᱜᱮ ᱦᱟᱸᱜ ᱵᱚᱱ ᱠᱩᱞᱤ ᱠᱚᱣᱟ ᱱᱚᱰᱮ ᱪᱮᱫ ᱫᱟᱨᱮ ᱠᱚ ᱨᱚᱦᱚᱭᱟ ᱟᱨ ᱪᱮᱫ ᱟᱠᱚ ᱠᱚ ᱵᱟᱲᱟᱭ ᱟᱠᱟᱫᱼᱟ ᱥᱮ ᱵᱟᱝ, ᱚᱱᱟ ᱨᱮᱱᱟᱜ ᱵᱚᱱ ᱠᱩᱞᱤ ᱧᱚᱜ ᱠᱚᱣᱟ᱾ ᱟᱯᱮ ᱪᱮᱫ ᱱᱚᱰᱮ ᱯᱚᱫᱚᱠᱷᱮᱯ ᱪᱮᱫ ᱦᱟᱛᱟᱣ ᱥᱟᱱᱟᱭᱮᱫ ᱯᱮᱭᱟ, ᱢᱟᱱᱮ ᱯᱷᱚᱨᱮᱥᱴᱟᱨ ᱪᱮᱛᱟᱱ ᱨᱮ ᱥᱮ ᱱᱚᱣᱟ, ᱢᱟᱱᱮ ᱪᱮᱫ ᱫᱟᱨᱮ ᱯᱮ ᱨᱚᱦᱚᱭᱟ ᱠᱤ ᱚᱱᱠᱟ ᱪᱮᱫ ᱞᱮᱠᱟ ᱟᱹᱛᱩ ᱦᱚᱲ ᱪᱮᱫ ᱠᱚᱯᱮ ᱢᱚᱱᱮ ᱵᱟᱲᱟᱭᱟ? ᱟᱞᱮ ᱱᱚᱣᱟ ᱯᱚᱫᱚᱠᱷᱮᱯ ᱦᱟᱛᱟᱣ ᱥᱟᱱᱟᱭᱮᱫ ᱞᱮᱭᱟ ᱡᱮ ᱡᱮᱦᱮᱛᱩ ᱟᱞᱮ ᱯᱮᱭᱟ ᱯᱮᱭᱟ ᱴᱚᱞᱟ ᱨᱮ ᱱᱚᱰᱮ ᱯᱟᱨᱚᱢᱯᱚᱨᱤᱠ ᱜᱨᱟᱢ ᱥᱚᱵᱷᱟ ᱵᱤᱫ ᱟᱠᱟᱱᱟ, ᱛᱚ ᱟᱞᱮᱭᱟᱜ ᱵᱤᱱᱟᱹ ᱯᱟᱨᱢᱤᱥᱚᱱ ᱛᱮ ᱱᱚᱰᱮ ᱫᱟᱨᱮ ᱡᱚᱠᱷᱚᱱ ᱞᱟᱜᱟᱜ ᱠᱟᱱᱟ, ᱛᱚ ᱟᱞᱮᱭᱟᱜ ᱯᱟᱨᱢᱤᱥᱚᱱ ᱱᱤᱦᱟᱹᱛ ᱡᱟᱹᱨᱩᱲ ᱠᱟᱱᱟ᱾ ᱟᱨ ᱟᱞᱮ ᱟᱹᱛᱩ ᱴᱚᱞᱟ ᱟᱹᱛᱩ ᱦᱚᱲ ᱡᱟᱦᱟᱸ ᱞᱮ ᱞᱟᱹᱭᱟ ᱥᱮ ᱚᱱᱟ ᱯᱮᱭᱟ ᱴᱚᱞᱟ ᱨᱮᱱ ᱯᱟᱨᱚᱢᱯᱚᱨᱤᱠ ᱜᱨᱟᱢ ᱥᱚᱵᱷᱟ ᱨᱮᱠᱚ ᱢᱮᱱᱟᱜ ᱠᱚᱣᱟ, ᱩᱱᱠᱩ ᱡᱟᱦᱟᱸ ᱠᱚ ᱞᱟᱹᱭ ᱰᱤᱥᱤᱥᱚᱱᱟ ᱡᱮ ᱥᱟᱨᱡᱚᱢ ᱫᱟᱨᱮ ᱠᱤ ᱢᱟᱛᱠᱚᱢ ᱫᱟᱨᱮ, ᱚᱱᱮ ᱚᱱᱠᱟᱱᱟᱜ ᱫᱟᱨᱮ ᱞᱟᱜᱟᱣ ᱞᱮᱠᱷᱟᱱ ᱟᱞᱮᱭᱟᱜ ᱠᱟᱹᱢᱤ ᱠᱟᱡᱽ ᱨᱮ ᱞᱟᱜᱟᱜᱼᱟ, ᱛᱚ ᱚᱱᱠᱟᱱᱟᱜ ᱫᱟᱨᱮ ᱞᱟᱜᱟᱣ ᱞᱮ ᱠᱷᱚᱡᱚᱜ ᱠᱟᱱᱟ᱾ ᱛᱚᱵᱮ ᱟᱨ ᱢᱤᱫᱴᱮᱱ ᱜᱚᱢᱠᱮ ᱛᱤᱠᱤᱱ ᱱᱚᱰᱮ ᱵᱟᱞᱮᱥᱚᱨ ᱢᱟᱹᱡᱷᱤ ᱯᱟᱨᱜᱟᱱᱟ ᱯᱟᱦᱴᱟ ᱠᱷᱚᱱ ᱠᱤᱱ ᱥᱮᱴᱮᱨ ᱟᱠᱟᱱᱟ᱾ ᱛᱚᱵᱮ ᱩᱱᱠᱤᱱᱟᱜ ᱢᱚᱪᱟ ᱠᱷᱚᱱ ᱵᱚᱱ ᱟᱸᱡᱚᱢᱟ ᱱᱚᱰᱮ ᱟᱠᱚ ᱠᱚ ᱦᱮᱡ ᱟᱠᱟᱱᱟ, ᱢᱟᱱᱮ ᱪᱮᱫ ᱱᱟᱹᱯᱤᱛ ᱛᱮᱠᱚ ᱦᱮᱡ ᱟᱠᱟᱱᱟ ᱟᱨ ᱪᱮᱫ ᱞᱮᱠᱟᱨᱮ ᱱᱚᱣᱟ ᱵᱤᱨ ᱠᱚ ᱵᱟᱧᱪᱟᱣᱟ, ᱚᱱᱟ ᱦᱤᱥᱟᱹᱵ ᱛᱮᱵᱚᱱ ᱠᱩᱞᱤ ᱠᱚᱣᱟ᱾ ᱜᱚᱢᱠᱮ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧ ᱫᱚ ᱢᱟᱱ ᱠᱟᱹᱱᱦᱩ ᱢᱩᱨᱢᱩ, ᱵᱟᱞᱮᱥᱚᱨ ᱢᱟᱹᱡᱷᱤ ᱯᱟᱨᱜᱟᱱᱟ ᱢᱚᱦᱚᱞ ᱨᱤᱱᱤᱡ ᱢᱤᱫᱴᱤᱡ ᱠᱟᱹᱢᱤᱭᱟᱹ ᱟᱨ ᱜᱚᱲᱦᱟᱴᱤ ᱢᱟᱹᱡᱷᱤ ᱵᱟᱵᱟ ᱢᱮᱱᱛᱮ ᱯᱟᱨᱚᱢᱯᱚᱨᱤᱠ ᱨᱤᱱᱤᱡ ᱠᱟᱱᱟᱞᱤᱧ᱾ ᱟᱪᱪᱷᱟ, ᱛᱮᱦᱮᱧ ᱡᱮ ᱱᱚᱣᱟ ᱢᱚᱣᱡᱟ ᱨᱮ ᱱᱚᱣᱟ ᱵᱤᱨ ᱠᱚ ᱥᱟᱯᱷᱟᱭᱮᱜᱼᱟ, ᱱᱚᱣᱟ ᱥᱟᱯᱷᱟ ᱮᱜᱼᱟ ᱠᱚ, ᱟᱯᱮ ᱢᱟᱹᱡᱷᱤ ᱯᱟᱨᱜᱟᱱᱟ ᱯᱟᱦᱴᱟ ᱠᱷᱚᱱ ᱢᱟᱱᱮ ᱪᱮᱫ ᱱᱚᱝᱠᱟ ᱯᱚᱫᱚᱠᱷᱮᱯ ᱦᱟᱛᱟᱣ ᱥᱟᱱᱟᱭᱮᱫ ᱯᱮᱭᱟ? ᱟᱫᱚ ᱟᱵᱚ ᱢᱟ ᱱᱚᱰᱮ ᱱᱚᱣᱟ ᱨᱮ ᱯᱞᱚᱴ ᱮ ᱫᱮᱠᱷᱟᱣᱮᱫᱼᱟ, ᱱᱚᱰᱮ 8 ᱮᱠᱚᱨ ᱢᱮᱱᱟᱜ ᱟᱠᱟᱫ ᱱᱚᱣᱟ ᱡᱟᱭᱜᱟ, ᱜᱨᱟᱢᱚ ᱡᱚᱝᱜᱚᱞ ᱨᱮ ᱢᱮᱱᱟᱜ ᱟᱠᱟᱫᱼᱟ ᱟᱨ ᱨᱚᱠᱠᱷᱤᱛᱚ ᱠᱟᱱᱟ᱾ ᱟᱫᱚ ᱱᱤᱛᱚᱜ ᱧᱮᱞᱚᱜ ᱠᱟᱱᱟ ᱱᱩᱠᱩ ᱜᱚᱵᱷᱢᱮᱱᱴ ᱱᱚᱝᱠᱟ ᱯᱷᱚᱨᱮᱥᱴ ᱵᱟᱞᱟ ᱱᱚᱝᱠᱟ ᱵᱟᱝ ᱫᱚ ᱩᱱᱠᱩ ᱞᱮᱱᱰ ᱢᱟᱯᱷᱤᱭᱟ ᱵᱟᱠᱷᱨᱟ ᱱᱚᱣᱟ ᱫᱚᱭ ᱴᱷᱤᱠᱮᱜᱼᱟ ᱥᱮ ᱱᱩᱠᱩ ᱟᱹᱛᱩ ᱦᱚᱲ ᱵᱟᱠᱷᱨᱟ ᱱᱚᱣᱟ ᱡᱩᱛ ᱟᱠᱚ ᱠᱟᱱᱟ, ᱚᱱᱟᱜᱮ ᱵᱟᱝ ᱵᱟᱲᱟᱭᱚᱜ ᱠᱟᱱᱟ᱾ ᱱᱚᱛᱮ ᱱᱚᱜᱼᱚ ᱱᱚᱛᱮ ᱠᱮᱢᱨᱟᱢᱮᱱ ᱱᱚᱛᱮ ᱟᱹᱪᱩᱨ ᱵᱤᱱ ᱥᱮ, ᱱᱚᱣᱟ ᱩᱱᱠᱩ ᱧᱮᱞ ᱠᱚᱵᱤᱱ ᱞᱮᱱᱰ ᱢᱟᱯᱷᱤᱭᱟ ᱚᱱᱛᱮ ᱠᱷᱚᱱ ᱠᱚ ᱤᱭᱟᱹ ᱦᱤᱡᱩᱜ ᱠᱟᱱᱟ ᱠᱚ, ᱱᱚᱣᱟ ᱠᱚ ᱥᱟᱯᱷᱟ ᱟᱹᱜᱩᱭᱮᱫᱼᱟ, ᱱᱚᱛᱮ ᱠᱚ ᱵᱟᱲᱦᱟᱣ ᱦᱤᱡᱩᱜ ᱠᱟᱱᱟ ᱠᱚ᱾ ᱟᱫᱚ ᱱᱚᱜᱼᱚ ᱱᱚᱣᱟ ᱜᱮ ᱱᱩᱠᱩ ᱱᱚᱰᱮᱱ ᱠᱚ ᱟᱹᱛᱩ ᱦᱚᱲ ᱡᱮᱛᱮ ᱵᱮᱲᱟ ᱟᱞᱮ ᱛᱩᱞᱩᱡ ᱠᱚ ᱜᱟᱞᱢᱟᱨᱟᱣ ᱠᱮᱜᱼᱟ, ᱦᱚᱦᱚ ᱠᱮᱜᱼᱟ ᱠᱚ, ᱟᱫᱚ ᱱᱚᱜᱼᱚᱭ ᱚᱱᱟ ᱤᱫᱤ ᱠᱟᱛᱮ ᱵᱚᱱ ᱥᱮᱴᱮᱨ ᱟᱠᱟᱱᱟ᱾ ᱟᱨ ᱟᱵᱚ ᱦᱚᱲ ᱫᱚ ᱪᱮᱫ ᱞᱮᱠᱟᱱ ᱡᱤᱱᱤᱥ ᱛᱟᱵᱚᱱ ᱫᱚᱨᱠᱟᱨ, ᱥᱟᱱᱛᱟᱲ ᱠᱷᱮᱨᱣᱟᱲ ᱦᱚᱯᱚᱱ ᱫᱚ ᱛᱤᱨᱤᱞ ᱫᱟᱨᱮ ᱦᱚᱸ ᱫᱚᱨᱠᱟᱨ, ᱛᱟᱨᱚᱵ ᱫᱟᱨᱮ ᱦᱚᱸ ᱫᱚᱨᱠᱟᱨ, ᱛᱟᱨᱯᱚᱨᱮ ᱱᱚᱣᱟ ᱟᱵᱚ ᱡᱚᱛᱚ ᱨᱚᱠᱚᱢᱟᱜ ᱥᱟᱨᱡᱚᱢ ᱫᱟᱨᱮ ᱦᱚᱸ ᱫᱚᱨᱠᱟᱨ, ᱜᱩᱡᱩᱜ ᱜᱩᱨᱩᱜ ᱴᱷᱮᱱ ᱠᱷᱚᱱ ᱟᱨᱟᱢᱵᱷᱚ ᱠᱟᱛᱮ ᱡᱟᱱᱟᱢᱚᱜ ᱴᱷᱮᱱ ᱠᱷᱚᱱ ᱱᱚᱣᱟ ᱜᱮ ᱫᱚᱨᱠᱟᱨ ᱛᱟᱵᱚᱱ᱾ ᱟᱫᱚ ᱱᱩᱠᱩ ᱢᱟ ᱮᱴᱟᱜ ᱞᱮᱠᱟᱱ ᱫᱟᱨᱮ ᱠᱚ ᱞᱟᱜᱟᱣᱮᱫᱼᱟ, ᱚᱱᱮ ᱚᱱᱟᱜᱮ ᱱᱚᱰᱮ ᱠᱚ ᱦᱚᱲ ᱥᱟᱞᱟᱜ ᱨᱚᱯᱚᱲ ᱟᱫᱚ ᱠᱟᱛᱮ ᱱᱚᱰᱮ ᱢᱟ ᱧᱮᱞᱚᱜ ᱠᱟᱱᱟ ᱥᱟᱨᱡᱚᱢ ᱫᱟᱨᱮ ᱠᱚ ᱠᱤ ᱱᱚᱝᱠᱟ ᱛᱤᱨᱤᱞ ᱫᱟᱨᱮ ᱠᱚ ᱠᱤ ᱢᱟᱛᱠᱚᱢ ᱫᱟᱨᱮ ᱠᱚ, ᱚᱱᱟ ᱠᱚᱢᱟ ᱡᱚᱛᱚ ᱜᱮ ᱦᱟᱸᱜ ᱥᱟᱯᱷᱟ ᱟᱠᱟᱱᱟ, ᱯᱟᱞᱮᱫ ᱵᱟᱝ ᱧᱮᱞ ᱧᱟᱢᱚᱜ ᱠᱟᱱᱟ᱾ ᱦᱳᱭ᱾ ᱛᱚᱵᱮ ᱱᱚᱰᱮ ᱡᱟᱦᱟᱸ ᱛᱤᱱᱟᱹᱜ ᱚᱱᱟ ᱪᱮᱫ ᱟᱠᱟᱥᱤ ᱫᱟᱨᱮ ᱠᱚ ᱥᱮ ᱪᱮᱫ ᱠᱚᱠᱚ ᱨᱚᱦᱚᱭᱮᱫᱼᱟ, ᱟᱫᱚ ᱱᱚᱣᱟ ᱟᱠᱟᱥᱤ ᱫᱟᱨᱮ ᱠᱚ ᱨᱚᱦᱚᱭ ᱞᱮᱠᱷᱟᱱ ᱢᱟᱱᱮ ᱛᱤᱱᱟᱹᱜ ᱱᱟᱯᱟᱭᱚᱜᱼᱟ ᱥᱮ ᱵᱟᱭ ᱱᱟᱯᱟᱭᱚᱜ ᱠᱟᱱᱟ? ᱟᱫᱚ ᱱᱟᱯᱟᱭ ᱫᱚ ᱚᱠᱚᱭ ᱠᱟᱴᱷᱚ ᱢᱟᱯᱷᱤᱭᱟ ᱵᱟᱞᱟ ᱞᱟᱹᱜᱤᱫ ᱜᱮ ᱱᱟᱯᱟᱭᱚᱜᱼᱟ, ᱠᱤᱱᱛᱩ ᱟᱵᱚ ᱚᱠᱚᱭ ᱱᱚᱣᱟ ᱪᱮᱛᱟᱱ ᱨᱮᱵᱚ ᱰᱤᱯᱮᱱᱰᱮᱜᱼᱟ, ᱟᱵᱚ ᱦᱟᱸᱜ ᱰᱤᱯᱮᱱᱰ ᱢᱮᱱᱟᱜ ᱵᱚᱱᱟ, ᱱᱩᱠᱩ ᱟᱵᱚ ᱥᱟᱱᱛᱟᱲ ᱠᱚ ᱦᱟᱸᱜ, ᱠᱤᱱᱛᱩ ᱜᱩᱡᱩᱜ ᱜᱩᱨᱩᱜ ᱨᱮ ᱛᱟᱵᱚᱱ ᱡᱚᱛᱚ ᱫᱚᱨᱠᱟᱨ, ᱛᱤᱨᱤᱞ ᱫᱚᱨᱠᱟᱨ ᱛᱟᱵᱚᱱ, ᱥᱟᱨᱡᱚᱢ ᱫᱚᱨᱠᱟᱨ ᱛᱟᱵᱚᱱ᱾ ᱟᱫᱚ ᱱᱚᱣᱟ ᱫᱚ ᱟᱵᱚ ᱞᱟᱹᱜᱤᱫ ᱫᱚ ᱵᱟᱭ ᱡᱩᱛᱩᱜ ᱠᱟᱱᱟ ᱚᱱᱟ ᱫᱚ᱾